ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤᱣᱟᱜ ᱛᱮᱦᱮᱧ ᱫᱚ ᱜᱩᱣᱟᱦᱟᱴᱤ ᱨᱮᱭᱟᱜ ᱰᱤᱥᱴᱨᱤᱠᱴ ᱞᱟᱭᱵᱨᱮᱨᱤ ᱨᱮ ᱢᱤᱫ ᱠᱟᱹᱢᱤᱭᱟᱹ ᱥᱟᱵᱷᱟ ᱠᱚ ᱫᱚᱦᱚ ᱞᱮᱫᱟ᱾ ᱚᱱᱟ ᱠᱟᱹᱢᱤᱭᱟᱹ ᱥᱟᱵᱷᱟ ᱨᱮ ᱟᱥᱚᱞ ᱵᱤᱥᱚᱭ ᱫᱚ ᱛᱟᱦᱮᱸ ᱠᱟᱱᱟ ᱡᱮ ᱪᱟᱞᱟᱣᱮᱱ 28 ᱡᱟᱱᱩᱣᱟᱨᱤ ᱨᱮ ᱵᱟᱸᱫᱷᱟᱣ ᱟᱠᱟᱱ ᱟᱥᱩ ᱪᱮᱛᱟᱱ ᱵᱟᱹᱭᱥᱤ ᱨᱮᱱ ᱠᱟᱹᱢᱤᱭᱟᱹ ᱠᱚ ᱮᱠᱨᱟᱨ ᱠᱚ ᱦᱟᱛᱟᱣ ᱠᱮᱫᱟ᱾ ᱵᱟᱪᱷᱟᱣ ᱚᱪᱚ ᱞᱮᱱ ᱥᱟᱶᱛᱟ ᱨᱮᱱ ᱢᱟᱹᱡᱷᱤ ᱢᱤᱱᱴᱩ ᱦᱮᱢᱵᱨᱚᱢ ᱵᱟᱭ ᱥᱮᱴᱮᱨ ᱞᱮᱱᱛᱮ ᱥᱟᱶᱛᱟ ᱨᱮᱱ ᱥᱚᱦᱚᱫ ᱢᱟᱹᱡᱷᱤ ᱵᱤᱢᱚᱞ ᱦᱮᱢᱵᱨᱚᱢ ᱠᱚ ᱨᱟᱠᱟᱵ ᱠᱮᱫᱮᱭᱟ ᱫᱟᱭᱤᱠ ᱦᱟᱛᱟᱣ ᱢᱟᱹᱡᱷᱤ ᱞᱮᱠᱟᱛᱮ᱾ ᱱᱚᱣᱟ ᱵᱤᱥᱚᱭ ᱨᱮ ᱥᱟᱶᱛᱟ ᱨᱮᱱ ᱜᱮ ᱱᱟᱣᱟ ᱛᱮ ᱵᱟᱪᱷᱟᱣᱮᱱ ᱥᱚᱦᱚᱫ ᱢᱟᱹᱡᱷᱤ ᱟᱭᱟᱜ ᱠᱟᱛᱷᱟᱭ ᱫᱚᱦᱚ ᱟᱠᱟᱫᱟ᱾ ᱵᱤᱭᱩᱨᱳ ᱨᱤᱯᱳᱨᱴ, ᱥᱟᱱᱛᱟᱞᱤ ᱱᱤᱭᱩᱡᱽ᱾ ᱛᱟᱞᱟᱨᱮ ᱢᱮᱱᱟᱭᱟ ᱟᱹᱰᱤ ᱢᱟᱱᱚᱛᱟᱱ᱾ ᱚᱠᱟᱴᱟᱜ ᱠᱚᱢᱤᱴᱤ ᱵᱟᱸᱫᱷᱟᱣᱮᱱ, ᱚᱱᱟ ᱠᱚᱢᱤᱴᱤ ᱨᱮᱱ ᱥᱚᱵᱷᱟᱯᱚᱛᱤ ᱢᱤᱱᱴᱩ ᱦᱮᱢᱵᱨᱚᱢ ᱮ ᱦᱩᱭᱱᱟ ᱟᱨ ᱥᱟᱫᱷᱟᱨᱚᱱ ᱥᱚᱢᱯᱟᱫᱚᱠ ᱦᱤᱥᱟᱹᱵ ᱛᱮ ᱥᱮ ᱢᱩᱞ ᱯᱟᱨᱟᱱᱤᱠ ᱦᱤᱥᱟᱹᱵ ᱛᱮ ᱨᱤᱢᱟᱱ ᱥᱚᱨᱮᱱ ᱮ ᱛᱟᱦᱮᱸ ᱠᱟᱱᱟ᱾ ᱟᱨ ᱢᱤᱫᱴᱮᱱ 31 ᱡᱚᱱᱤᱭᱟ ᱢᱤᱫᱴᱮᱱ ᱠᱚᱢᱤᱴᱤ ᱵᱟᱸᱫᱷᱟᱣ ᱨᱮᱭᱟᱜ ᱠᱟᱛᱷᱟ ᱫᱚᱦᱚᱭᱮᱱᱟ᱾ ᱚᱱᱟ ᱠᱚᱢᱤᱴᱤ ᱵᱟᱸᱫᱷᱟᱣ ᱨᱮ ᱢᱤᱱᱴᱩ ᱦᱮᱢᱵᱨᱚᱢ ᱚᱠᱚᱭ ᱥᱚᱵᱷᱟᱯᱚᱛᱤ ᱛᱟᱦᱮᱸᱭᱮᱱ, ᱩᱱᱤ ᱥᱚᱵᱷᱟᱯᱚᱛᱤ ᱫᱚ ᱱᱤᱭᱟᱹ ᱚᱠᱛᱚ ᱨᱮ ᱥᱟᱱᱟᱢ ᱠᱚ ᱤᱧ ᱥᱮᱱ ᱠᱷᱚᱱ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱷᱟᱨᱚᱸᱡᱽ ᱥᱮᱱ ᱠᱷᱚᱱ ᱯᱟᱹᱴᱷᱩᱣᱟᱹ ᱥᱮᱫ ᱦᱤᱡᱩᱜ ᱞᱟᱹᱜᱤᱫ ᱱᱮᱦᱚᱨᱟᱭ ᱠᱟᱱᱟ ᱟᱨ ᱡᱮᱞᱟ ᱢᱚᱧᱪ ᱨᱮ ᱵᱤᱠᱚᱭ ᱵᱟᱹᱵᱤᱭᱟ ᱠᱚ ᱩᱱᱤ ᱟᱛᱟᱝ ᱫᱟᱨᱟᱢ ᱟᱹᱜᱩᱭ ᱞᱟᱹᱜᱤᱫ ᱱᱮᱦᱚᱨ ᱠᱚ ᱠᱟᱱᱟ᱾ ᱠᱩᱲᱤ ᱠᱚ ᱦᱮᱡ ᱟᱠᱟᱱ ᱢᱟᱦᱟᱥᱚᱭ ᱵᱩᱫᱽᱫᱷᱤᱡᱤᱵᱤ ᱟᱨ ᱥᱚᱢᱟᱡᱽ ᱥᱩᱥᱟᱹᱨᱤᱭᱟᱹ ᱟᱹᱰᱤ ᱢᱟᱨᱟᱝ ᱥᱤᱵᱩ ᱥᱚᱨᱮᱱ ᱢᱟᱦᱟᱥᱚᱭ ᱦᱚᱸ ᱱᱤᱭᱟᱹ ᱚᱠᱛᱮ ᱨᱮ ᱡᱮᱞᱟ ᱤᱧ ᱤᱧ ᱛᱤᱦᱤᱧ 2023 ᱥᱮᱨᱢᱟ ᱨᱮᱭᱟᱜ ᱢᱟᱨᱪ ᱢᱟᱹᱦᱱᱟᱹ ᱨᱮᱭᱟᱜ 5ᱭᱟᱜ ᱛᱟᱹᱨᱤᱠᱷ ᱨᱚᱵᱤᱵᱟᱨ ᱦᱤᱞᱳᱜ ᱴᱷᱟᱹᱠᱩᱨ ᱡᱤᱣ ᱟᱨ ᱥᱟᱱᱟᱢ ᱫᱤᱥᱚᱢ ᱦᱚᱲ ᱥᱟᱢᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱢᱮᱛᱟᱜ ᱢᱮ ᱟᱥᱩ, ᱢᱮᱛᱟᱜ ᱢᱮ ᱟᱥᱩ, ᱪᱮᱛᱟᱱ ᱵᱟᱹᱭᱥᱤ ᱨᱮᱱ, ᱪᱮᱛᱟᱱ ᱵᱟᱹᱭᱥᱤ ᱨᱮᱱ, ᱞᱮᱠᱟᱛᱮ ᱠᱤᱨᱭᱟᱹᱧ ᱦᱟᱛᱟᱣᱮᱫ ᱠᱟᱱᱟ᱾ ᱱᱚᱣᱟ ᱵᱩᱡᱷᱟᱹᱜ ᱠᱟᱱᱟ ᱡᱮ ᱯᱚᱫᱚᱵᱤ ᱞᱩᱵᱷᱤ ᱠᱟᱱᱟᱭ᱾ ᱦᱚᱲ ᱟᱡ ᱮ ᱢᱮᱛᱟ ᱠᱚ ᱠᱟᱱᱟ ᱯᱚᱫᱚᱵᱤ ᱞᱩᱵᱷᱤ, ᱢᱮᱱᱠᱷᱟᱱ ᱚᱠᱟᱴᱟᱜ ᱥᱚᱝᱵᱤᱫᱷᱟᱱ ᱨᱮᱦᱚᱸ, ᱚᱠᱚᱭᱟᱜ ᱥᱚᱝᱜᱚᱴᱷᱚᱱ ᱦᱚᱸ ᱚᱱᱠᱟ ᱫᱚ ᱵᱟᱝ ᱧᱮᱞ ᱠᱟᱱᱟ ᱡᱮ ᱢᱤᱫ ᱦᱚᱲ 16 ᱵᱚᱪᱷᱚᱨ ᱫᱷᱟᱹᱵᱤᱡ ᱯᱚᱫᱚᱵᱤ ᱨᱮ ᱛᱟᱦᱮᱱᱟ᱾ ᱚᱱᱟ ᱤᱭᱟᱹᱛᱮ ᱱᱤᱭᱟᱹ ᱠᱟᱛᱷᱟ ᱥᱯᱚᱥᱴᱚ ᱞᱮ ᱢᱮᱱᱮᱫ ᱠᱟᱱᱟ, ᱡᱮᱢᱚᱱ ᱛᱮᱦᱮᱧᱟᱜ ᱚᱠᱟ ᱵᱟᱹᱭᱥᱤ ᱦᱩᱭᱮᱱ, ᱱᱚᱣᱟ ᱵᱟᱹᱭᱥᱤ ᱨᱮᱫᱚ ᱡᱮᱦᱮᱛᱩ ᱢᱤᱱᱴᱩ ᱦᱮᱢᱵᱨᱚᱢ ᱵᱟᱭ ᱦᱮᱡ ᱞᱮᱱᱟ, ᱚᱱᱟ ᱤᱭᱟᱹᱛᱮ ᱵᱷᱟᱭᱤᱥ ᱯᱨᱮᱥᱤᱰᱮᱱᱴ ᱵᱤᱢᱚᱞ ᱠᱩᱢᱟᱨ ᱦᱮᱢᱵᱨᱚᱢ ᱞᱮ IC president ᱞᱮ ᱵᱮᱱᱟᱣ ᱠᱮᱫᱮᱭᱟ, ᱢᱮᱛᱟᱜ ᱢᱮ ᱵᱷᱟᱨᱯᱨᱟᱯᱛᱚ ᱥᱚᱵᱷᱟᱯᱚᱛᱤ, ᱟᱨ ᱨᱤᱢᱟᱱ ᱥᱚᱨᱮᱱ ᱡᱮᱱᱟᱨᱮᱞ ᱥᱮᱠᱨᱮᱴᱟᱨᱤ ᱞᱮ ᱵᱮᱱᱟᱣ ᱠᱮᱫ ᱠᱤᱱᱟ᱾ ᱟᱨ ᱥᱟᱨᱮᱡ ᱚᱠᱚᱭ ᱠᱚ ᱯᱚᱫᱚᱵᱤ ᱨᱮ ᱢᱮᱱᱟᱜ ᱠᱚ, ᱩᱱᱠᱩ ᱵᱟᱠᱚ ᱦᱮᱡ ᱞᱮᱱ ᱱᱟᱣᱟ ᱠᱚᱢᱤᱴᱤ ᱨᱮᱱ, ᱩᱱᱠᱩ ᱫᱚ ᱦᱤᱡᱩᱜ ᱠᱟᱱ ᱟᱨᱦᱚᱸ 11 ᱛᱟᱹᱨᱤᱠᱷ ᱨᱩᱝᱜᱤᱭᱟ ᱨᱮ ᱢᱤᱫ ᱠᱚᱪᱟ ᱵᱟᱹᱭᱥᱤ ᱫᱚᱦᱚ ᱟᱠᱟᱱᱟ᱾ ᱟᱨ ᱚᱱᱟ ᱠᱚᱪᱟ ᱵᱟᱹᱭᱥᱤ ᱨᱮ ᱥᱟᱨᱮᱡ ᱟᱠᱟᱱ ᱛᱤᱱᱟᱹᱜ ᱥᱮᱱᱴᱨᱟᱞ ᱠᱚᱢᱤᱴᱤ ᱨᱮᱱ ᱯᱳᱨᱴᱯᱷᱳᱞᱤᱭᱳ ᱠᱚ ᱡᱚᱛᱚ ᱩᱱᱟᱹᱜ ᱴᱤᱠᱤᱝ ᱠᱚ ᱦᱟᱛᱟᱣᱟ᱾ ᱟᱨ ᱢᱤᱱᱴᱩ ᱦᱮᱢᱵᱨᱚᱢ ᱦᱚᱸ 3 ᱪᱟᱸᱫᱚ ᱥᱚᱢᱚᱭ ᱮᱢ ᱠᱟᱣᱫᱮᱭᱟ, 3 ᱪᱟᱸᱫᱚ ᱥᱚᱢᱚᱭ ᱵᱷᱤᱛᱨᱤ ᱨᱮ ᱡᱮᱢᱚᱱ ᱟᱭᱟᱜ ᱨᱤᱡᱟᱭᱤᱱ ᱞᱮᱴᱟᱨ ᱮ ᱟᱹᱜᱩᱭ ᱟᱨ ᱵᱟᱠᱷᱟᱡ ᱥᱚᱝᱜᱚᱴᱷᱚᱱᱮ ᱨᱤᱡᱟᱭᱤᱱ᱾ ᱱᱚᱣᱟ ᱡᱮᱢᱚᱱ ᱟᱞᱚᱭ ᱱᱟᱴᱚᱠ ᱵᱟᱲᱟᱭ ᱟᱨ ᱱᱚᱰᱮ ᱡᱮᱢᱚᱱ ᱟᱞᱚ ᱦᱚᱲᱮ ᱜᱟᱣᱱᱟ ᱵᱟᱲᱟ ᱠᱚ᱾ ᱟᱭᱢᱟ ᱫᱤᱱ ᱜᱟᱣᱱᱟ ᱦᱩᱭᱱᱟ, ᱱᱚᱣᱟ ᱜᱟᱣᱱᱟ ᱵᱚᱱᱫᱚᱭ ᱞᱟᱜᱟᱜᱼᱟ᱾ ᱟᱨ ᱱᱚᱣᱟ ᱚᱱᱠᱟ ᱜᱟᱣᱱᱟᱭ ᱠᱷᱟᱡ ᱫᱤᱥᱚᱢ ᱦᱚᱲ ᱠᱚ ᱪᱤᱱᱛᱟᱹᱭ ᱛᱟᱵᱚᱱ ᱯᱮ, ᱢᱤᱱᱴᱩ ᱦᱮᱢᱵᱨᱚᱢᱟᱜ ᱥᱛᱷᱤᱛᱤ ᱪᱮᱫ ᱦᱩᱭ ᱫᱟᱲᱮ ᱠᱚᱜᱼᱟ᱾ ᱚᱱᱟ ᱤᱭᱟᱹᱛᱮ ᱛᱮᱦᱮᱧ ᱢᱤᱱᱴᱩ ᱦᱮᱢᱵᱨᱚᱢ ᱚᱠᱟ ᱠᱚᱢᱤᱴᱤ ᱵᱮᱱᱟᱣ ᱠᱟᱜ, ᱚᱱᱟ ᱨᱮᱱ ᱡᱚᱛᱚ ᱨᱟᱹᱥᱤᱭᱟᱹ ᱠᱚᱧ ᱱᱮᱦᱚᱨ ᱠᱚ ᱠᱟᱱᱟ, ᱡᱮᱢᱚᱱ ᱥᱟᱹᱨᱤᱜᱮ ᱢᱤᱫ ᱢᱚᱛᱚ ᱨᱮᱭᱟᱜ ᱦᱩᱫᱤᱥ ᱢᱮᱱᱟᱜ ᱛᱟᱯᱮ ᱠᱷᱟᱡ, ᱥᱟᱹᱨᱤᱜᱮ ᱢᱤᱫ ᱢᱚᱛ ᱛᱮ ᱠᱟᱹᱢᱤ ᱨᱮᱭᱟᱜ ᱦᱩᱫᱤᱥ ᱢᱮᱱᱟᱜ ᱛᱟᱯᱮ ᱠᱷᱟᱡ, ᱫᱟᱨᱟᱭ ᱠᱟᱱ 11 ᱢᱟᱨᱪ ᱛᱟᱹᱨᱤᱠᱷ ᱨᱩᱝᱜᱤᱭᱟ ᱨᱮᱯᱮ ᱦᱤᱡᱩᱜᱼᱟ, ᱪᱤᱴᱷᱤ ᱯᱮ ᱧᱟᱢᱟ ᱟᱨ ᱚᱸᱰᱮ ᱡᱮᱢᱚᱱ ᱯᱮ ᱦᱤᱡᱩᱜᱼᱟ ᱟᱨ ᱚᱱᱠᱟᱛᱮ ᱢᱤᱫ ᱢᱚᱛ ᱛᱮᱵᱚᱱ ᱠᱟᱹᱢᱤ ᱫᱟᱲᱮᱭᱟᱜᱼᱟ᱾ ᱟᱨ ᱵᱟᱝᱠᱷᱟᱱ ᱱᱚᱣᱟ ᱞᱮ ᱵᱩᱡᱷᱟᱹᱣᱟ ᱡᱮ ᱢᱤᱱᱴᱩ ᱦᱮᱢᱵᱨᱚᱢ ᱚᱠᱟ ᱠᱚᱢᱤᱴᱤ ᱵᱮᱱᱟᱣ ᱟᱠᱟᱫ, ᱚᱱᱟ ᱫᱚ ᱥᱟᱨᱛᱷᱚ ᱞᱩᱵᱷᱤ ᱟᱨ ᱯᱚᱫᱚᱵᱤ ᱞᱩᱵᱷᱤ ᱠᱚᱢᱤᱴᱤ ᱵᱮᱱᱟᱣ ᱟᱠᱟᱫ᱾ ᱮᱱᱦᱚᱸ ᱥᱟᱱᱛᱟᱲ ᱯᱟᱹᱴᱷᱩᱣᱟᱹ ᱥᱟᱶᱛᱟ ᱨᱮ ᱫᱷᱚᱨᱢᱚ ᱨᱮᱭᱟᱜ ᱠᱟᱛᱷᱟ ᱚᱞ ᱵᱟᱹᱱᱩᱜᱼᱟ ᱟᱨ ᱛᱤᱥ ᱨᱮᱦᱚᱸ ᱫᱷᱚᱨᱢᱚ ᱨᱮᱭᱟᱜ ᱠᱟᱛᱷᱟ ᱵᱟᱝ ᱛᱟᱦᱮᱱᱟ᱾ ᱚᱱᱟᱛᱮ ᱢᱩᱪᱟᱹᱫ ᱨᱮ ᱱᱤᱭᱟᱹ ᱜᱮ ᱱᱮᱦᱚᱨ ᱛᱟᱦᱮᱱ ᱠᱟᱱᱟ, ᱡᱮᱢᱚᱱ ᱱᱚᱣᱟ ᱢᱤᱰᱤᱭᱟ ᱪᱮᱱᱮᱞ ᱥᱮᱫ ᱛᱮ ᱚᱠᱚᱭ ᱠᱚ ᱦᱚᱲ ᱵᱷᱩᱞ ᱫᱷᱟᱨᱚᱱᱟ ᱠᱚ ᱵᱩᱡᱷᱟᱹᱣᱮᱫ ᱠᱟᱱ, ᱚᱠᱚᱭ ᱠᱚ ᱯᱟᱵᱽᱞᱤᱠ ᱠᱚᱠᱚ ᱢᱮᱱᱮᱫ ᱠᱟᱱ ᱡᱮ ᱟᱥᱩ ᱥᱚᱝᱜᱚᱴᱷᱚᱱ ᱫᱚ ᱵᱷᱟᱜᱽ ᱮᱱᱟ, ᱵᱟᱝ ᱵᱷᱟᱜᱽ ᱠᱟᱱᱟ᱾ ᱢᱮᱱᱠᱷᱟᱱ ᱚᱠᱟ ᱫᱚ ᱟᱥᱚᱞ ᱠᱚᱢᱤᱴᱤ, ᱚᱨᱤᱡᱤᱱᱟᱞ ᱠᱚᱢᱤᱴᱤ 28 ᱛᱟᱹᱨᱤᱠᱷ ᱵᱮᱱᱟᱣ ᱠᱟᱱ, ᱚᱱᱟ ᱠᱚᱢᱤᱴᱤ ᱫᱚ ᱱᱚᱜᱼᱚᱭ ᱛᱮᱦᱮᱧ ᱥᱚᱯᱚᱛ ᱜᱨᱚᱦᱚᱱ ᱥᱮ ᱳᱛᱷ ᱴᱮᱠᱤᱝ ᱥᱮ ᱮᱠᱨᱟᱨ ᱠᱚ ᱦᱟᱛᱟᱣ ᱠᱮᱫᱟ᱾ ᱟᱨ ᱚᱱᱟ ᱞᱟᱦᱟᱨᱮ ᱚᱠᱚᱭ ᱠᱚ ᱵᱮᱱᱟᱣ ᱠᱮᱫ, ᱩᱱᱠᱩ ᱫᱚ ᱥᱩᱵᱤᱫᱷᱟᱵᱟᱫᱤ ᱞᱮᱠᱟ ᱠᱚ ᱵᱮᱱᱟᱣ ᱟᱠᱟᱫ᱾ ᱚᱱᱟ ᱤᱭᱟᱹᱛᱮ ᱩᱱᱠᱩ ᱢᱮᱛᱟ ᱠᱚ ᱠᱟᱱᱟ, ᱡᱮᱢᱚᱱ ᱟᱯᱮᱭᱟᱜ ᱚᱱᱟ ᱚᱠᱟᱴᱟᱜ ᱠᱚᱢᱤᱴᱤ ᱯᱮ ᱵᱮᱱᱟᱣ ᱟᱠᱟᱫ, ᱚᱱᱟ ᱠᱚᱢᱤᱴᱤ ᱡᱮᱢᱚᱱ ᱦᱤᱡᱩᱜ ᱠᱟᱱ 11 ᱛᱟᱹᱨᱤᱠᱷ ᱨᱮ ᱢᱮᱞᱟᱢᱤᱥᱤ, ᱟᱨ ᱚᱸᱰᱮ ᱡᱮᱢᱚᱱ ᱟᱯᱮ ᱯᱮ ᱦᱤᱡᱩᱜᱼᱟ ᱟᱨ ᱚᱱᱠᱟᱛᱮ ᱪᱟᱵᱟᱜ᱾ ᱟᱨ ᱱᱤᱭᱟᱹ ᱢᱤᱫᱴᱮᱱ ᱥᱯᱚᱥᱴᱚ ᱧᱟᱢ ᱮᱢᱟ ᱵᱚᱱ ᱠᱟᱱᱟ, ᱡᱩᱫᱤ ᱦᱮᱸ ᱥᱟᱹᱨᱤᱜᱮ ᱢᱤᱫ ᱢᱚᱛ ᱛᱮ ᱠᱟᱹᱢᱤ ᱨᱮᱭᱟᱜ ᱤᱪᱪᱷᱟ ᱢᱮᱱᱟᱜ ᱠᱷᱟᱱ, ᱤᱧ ᱛᱮᱦᱮᱧ ᱯᱨᱚᱛᱛᱟᱵᱟᱱ ᱢᱤᱱᱴᱩᱧ ᱪᱮᱞᱮᱧᱡᱽ ᱫᱮ ᱠᱟᱱᱟ, ᱡᱮᱢᱚᱱ ᱦᱤᱡᱩᱜ ᱠᱟᱱ 3 ᱪᱟᱸᱫᱚ ᱵᱷᱤᱛᱨᱤ ᱨᱮ ᱟᱭᱟᱜ ᱠᱚᱢᱤᱴᱤ ᱵᱷᱚᱝᱜᱚᱭᱟ, ᱟᱨ ᱟᱞᱮ ᱦᱚᱸ ᱚᱱᱟ ᱛᱮᱦᱮᱧᱟᱜ ᱱᱚᱣᱟ ᱵᱮᱱᱟᱣ ᱠᱚᱢᱤᱴᱤ ᱞᱮ ᱵᱷᱚᱝᱜᱚᱭᱟ᱾ ᱟᱞᱮ ᱱᱚᱣᱟ ᱛᱮᱦᱮᱧᱟᱜ ᱵᱮᱱᱟᱣ ᱠᱚᱢᱤᱴᱤ ᱞᱮ ᱵᱷᱚᱝᱜᱚ ᱫᱟᱲᱮᱭᱟᱜᱼᱟ᱾ ᱡᱩᱫᱤ ᱦᱮᱸ ᱢᱤᱱᱴᱩ ᱟᱭᱟᱜ ᱵᱮᱱᱟᱣ ᱠᱚᱢᱤᱴᱤ ᱵᱷᱚᱝᱜᱚᱭᱟ, ᱛᱚᱵᱮ ᱠᱷᱟᱱ ᱟᱞᱮ ᱱᱚᱣᱟ ᱠᱚᱢᱤᱴᱤ ᱞᱮ ᱵᱷᱚᱝᱜᱚᱭᱟ᱾ ᱟᱨ ᱚᱱᱠᱟᱛᱮ ᱢᱤᱫᱴᱮᱱ ᱟᱦᱟᱵᱟᱭᱚᱠ ᱠᱚᱢᱤᱴᱤ ᱥᱮᱫ ᱛᱮ ᱡᱮᱢᱚᱱ ᱦᱤᱡᱩᱜ ᱠᱟᱱ ᱫᱤᱱ ᱨᱮ ᱢᱤᱫᱴᱮᱱ ᱱᱟᱣᱟ ᱛᱮ ᱢᱤᱫᱴᱮᱱ ᱥᱟᱱᱟᱢ